ᱢᱮᱰᱟᱢ, ᱯᱩᱭᱞᱩ ᱨᱮ ᱟᱢᱟᱜ ᱠᱟᱹᱴᱤᱡ ᱩᱯᱨᱩᱢ ᱞᱟᱹᱭ ᱞᱮᱠᱷᱟᱱ ᱟᱹᱰᱤ ᱵᱮᱥᱚᱜᱚᱜᱼᱟ᱾ ᱤᱧᱟᱹᱝ ᱩᱯᱨᱩᱢ ᱥᱩᱥᱢᱟ ᱪᱚᱬᱮ, ᱵᱟᱨᱟᱦᱟᱴ ᱯᱨᱚᱠᱷᱚᱸᱰ ᱟᱨ ᱡᱟᱢᱩᱭ ᱡᱤᱞᱟ, ᱵᱤᱦᱟᱨ᱾ ᱟᱨ ᱠᱟᱹᱢᱤ ᱦᱚᱨᱟ ᱞᱮᱠᱟ ᱛᱮᱫᱚ ᱵᱷᱟᱜᱚᱞᱯᱩᱨ ᱡᱳᱱᱟᱞ ᱦᱮᱰ ᱞᱮᱠᱟᱛᱮ ᱠᱟᱹᱢᱤ ᱦᱚᱨᱟ ᱫᱚ ᱫᱟᱭᱤᱛᱛᱚ ᱩᱴᱷᱟᱹᱣ ᱠᱟᱱᱟ᱾ ᱢᱮᱰᱟᱢ, ᱟᱹᱰᱤ ᱟᱭᱢᱟ ᱥᱟᱨᱦᱟᱣ ᱟᱨ ᱡᱚᱦᱟᱨ᱾ ᱛᱚ, ᱛᱮᱦᱮᱧᱟᱜ ᱡᱟᱦᱟᱸ 8ᱮᱭ ᱱᱚᱵᱷᱮᱢᱵᱚᱨ ᱡᱟᱦᱟᱸ ᱥᱟᱨᱱᱟ ᱫᱷᱚᱨᱚᱢ ᱠᱚᱞᱟᱢ ᱠᱳᱰ ᱨᱮᱱᱟᱜ ᱡᱚᱱᱚᱥᱚᱵᱷᱟ, ᱛᱮᱦᱮᱧ ᱥᱚᱦᱚᱨ ᱥᱮᱴᱮᱨ ᱠᱟᱛᱮ ᱟᱵᱮᱱ ᱫᱤᱥᱚᱢ ᱦᱚᱲ ᱴᱷᱮᱱ ᱪᱮᱫ ᱥᱟᱸᱫᱮᱥ ᱮᱢᱚᱜ ᱥᱟᱱᱟᱭᱮᱫ ᱵᱮᱱᱟ? ᱱᱚᱣᱟ ᱜᱮ ᱥᱟᱸᱫᱮᱥ ᱮᱢᱚᱜ ᱥᱟᱱᱟᱭᱮᱫ ᱞᱤᱧᱟᱹ, ᱡᱮᱭᱥᱮ ᱦᱤᱱᱫᱩ, ᱢᱩᱥᱞᱤᱢ, ᱥᱤᱠᱷ, ᱤᱥᱟᱭ, ᱵᱳᱫᱷ, ᱡᱮᱱ ᱫᱚ ᱫᱷᱚᱨᱚᱢ ᱧᱩᱛᱩᱢ ᱛᱮᱠᱚ ᱩᱯᱨᱩᱢ ᱟᱠᱟᱱᱟ, ᱟᱨ ᱟᱵᱚ ᱦᱚᱸ ᱩᱱᱠᱩ ᱨᱮᱱ ᱵᱚᱭᱦᱟ ᱠᱟᱱᱟ ᱵᱚᱱ, ᱟᱨ ᱟᱵᱚ ᱫᱚ ᱩᱯᱨᱩᱢ ᱫᱚ ᱵᱟᱝ᱾ ᱢᱮᱱᱟᱠᱚ, ᱢᱤᱫ ᱵᱟᱵᱟ ᱨᱮᱱ ᱦᱚᱯᱚᱱ ᱡᱟᱭᱜᱟ ᱢᱟᱱᱮ ᱪᱷᱚᱴᱤ ᱮ ᱮᱢᱟᱣᱟᱫ ᱠᱚᱣᱟ, ᱟᱨ ᱜᱟᱹᱭ ᱜᱩᱯᱤ ᱫᱚ ᱵᱟᱭ ᱮᱢᱟᱣᱟᱫᱮᱭᱟ᱾ ᱛᱚᱵᱮ ᱩᱱᱤ ᱨᱮᱸᱜᱮᱡ ᱱᱟᱪᱟᱨ ᱜᱮ ᱵᱟᱭ ᱮᱢ ᱠᱟᱣᱫᱮᱭᱟ, ᱛᱚᱵᱮ ᱪᱮᱫ ᱢᱚᱡᱽ ᱦᱩᱭᱩᱜᱼᱟ? ᱟᱨ ᱱᱚᱣᱟ ᱫᱚᱢ ᱥᱟᱦᱟᱣ ᱜᱮᱭᱟ? ᱟᱫᱚ ᱦᱚᱲ ᱦᱚᱯᱚᱱ ᱵᱚᱠᱟ ᱫᱚ, ᱫᱤᱠᱩ ᱦᱚᱯᱚᱱ ᱤᱧᱡᱤᱱᱤᱭᱟᱨ, ᱰᱚᱠᱴᱚᱨ, ᱥᱟᱱᱟᱢ ᱞᱮᱠᱟ ᱞᱟᱹᱴᱩ ᱯᱚᱫ ᱦᱟᱛᱟᱣ ᱠᱟᱛᱮ ᱮᱱᱨᱮᱦᱚᱸ ᱫᱷᱚᱨᱚᱢ ᱡᱩᱲᱩ ᱠᱚ ᱦᱟᱛᱟᱣ ᱠᱮᱫᱟ᱾ ᱟᱵᱚ ᱦᱚᱲ ᱦᱚᱯᱚᱱ ᱵᱚᱠᱟ ᱫᱚ ᱫᱷᱚᱨᱚᱢ ᱨᱮᱭᱟᱜ ᱢᱟᱱᱮ ᱜᱮ ᱵᱟᱝ᱾ ᱫᱷᱚᱨᱚᱢ ᱫᱚ ᱪᱮᱫ ᱠᱟᱱᱟ? ᱫᱷᱚᱨᱚᱢ ᱫᱚᱢ ᱪᱤᱠᱟᱹᱭᱟ? ᱢᱮᱱᱟᱠᱚ ᱫᱷᱚᱨᱚᱢ ᱫᱚ ᱢᱟᱱᱞᱤᱭᱟ ᱡᱟ ᱢᱤᱫ ᱞᱮᱠᱟᱛᱮ ᱠᱷᱮᱛ ᱠᱟᱱᱟ᱾ ᱠᱷᱮᱛ ᱫᱚ ᱢᱟᱱᱞᱤᱭᱟ ᱡᱟ ᱚᱱᱟᱨᱮ ᱠᱷᱮᱛ ᱦᱟᱛᱟᱣ ᱠᱟᱛᱮ ᱵᱟᱲᱜᱮ ᱦᱟᱛᱟᱣ ᱛᱮ ᱪᱮᱫ ᱦᱩᱭᱩᱜᱼᱟ? ᱚᱱᱟ ᱫᱚᱢ ᱪᱤᱠᱟᱹᱭᱟ? ᱚᱱᱟᱨᱮ ᱪᱮᱫ ᱦᱩᱭᱩᱜᱼᱟ? ᱟᱫᱚ ᱚᱛ ᱦᱟᱥᱟ ᱨᱮᱫᱚ ᱚᱲᱟᱜ ᱦᱚᱸ ᱵᱮᱱᱟᱜᱼᱟ, ᱟᱹᱞᱩ ᱦᱚᱸ ᱵᱮᱱᱟᱜᱼᱟ, ᱦᱩᱭᱩᱜᱼᱟ, ᱵᱮᱸᱜᱟᱲ ᱦᱚᱸ, ᱠᱷᱮᱛᱤ ᱡᱚᱛᱚᱣᱟᱜ ᱮᱢ ᱪᱟᱥᱟᱭᱟ᱾ ᱟᱫᱚ ᱫᱷᱚᱨᱚᱢ ᱫᱚ ᱚᱱᱟ ᱛᱟᱞᱟ ᱨᱮᱜᱮ ᱢᱮᱱᱟᱜᱼᱟ, ᱱᱩᱠᱨᱤ ᱢᱮᱱᱟᱜᱼᱟ, ᱨᱳᱡᱽᱜᱟᱨ ᱢᱮᱱᱟᱜᱼᱟ, ᱵᱤᱡᱽᱱᱮᱥ ᱢᱮᱱᱟᱜᱼᱟ, ᱢᱟᱱ ᱥᱚᱱᱢᱟᱱ ᱢᱮᱱᱟᱜᱼᱟ, ᱤᱡᱽᱡᱚᱛ ᱢᱮᱱᱟᱜᱼᱟ, ᱟᱵᱟᱫᱤ ᱢᱮᱱᱟᱜᱼᱟ, ᱡᱚᱜᱮ ᱚᱱᱟ ᱫᱷᱚᱨᱚᱢ ᱧᱩᱛᱩᱢ ᱨᱮᱜᱮ᱾ ᱟᱫᱚ ᱟᱵᱚ ᱫᱚ ᱫᱷᱚᱨᱚᱢ ᱧᱩᱛᱩᱢ ᱛᱮᱵᱚᱱ ᱮᱲᱮ ᱦᱚᱪᱚ ᱠᱟᱱᱟ, ᱚᱱᱟᱛᱮ ᱥᱮᱛᱟ ᱥᱩᱠᱨᱤ ᱞᱮᱠᱟ ᱢᱮᱱᱟᱜ ᱵᱚᱱᱟ, ᱵᱟᱝ ᱫᱚᱢ ᱦᱚᱲ ᱠᱟᱱ, ᱵᱟᱝ ᱫᱚᱢ ᱡᱟᱱᱣᱟᱨ ᱠᱟᱱ᱾ ᱟᱹᱵᱤ ᱦᱚᱸ ᱦᱩᱫᱤᱥ ᱦᱩᱭᱩᱜ ᱠᱟᱱᱟ, ᱟᱵᱚ ᱥᱟᱱᱛᱟᱲ ᱠᱤᱥ ᱢᱤᱴᱴᱤ ᱨᱮᱱ ᱦᱚᱲ ᱠᱟᱱᱟ ᱵᱚᱱ? ᱫᱤᱥᱚᱢ ᱨᱮᱱ ᱦᱚᱲ, ᱟᱵᱚ ᱞᱮᱠᱟᱱ ᱦᱚᱲ, ᱛᱤ ᱡᱟᱸᱜᱟᱣᱟᱱ ᱦᱚᱲ ᱟᱨ ᱠᱚ ᱞᱟᱦᱟᱭᱮᱱᱟ, ᱟᱨ ᱟᱵᱚ ᱫᱚ ᱮᱠᱫᱚᱢ ᱥᱮᱛᱟ ᱥᱩᱠᱨᱤ ᱠᱚ, ᱟᱨ ᱥᱮᱛᱟ ᱥᱩᱠᱨᱤ ᱡᱚᱢ ᱢᱮ ᱟᱨ ᱛᱤᱭᱟᱹᱨ ᱠᱚᱜ ᱢᱮ᱾ ᱟᱨ ᱚᱞᱚᱜ ᱯᱟᱲᱦᱟᱣ ᱦᱚᱲ ᱚᱱᱠᱟ ᱜᱮ, ᱟᱠᱚᱣᱟᱜ ᱫᱷᱚᱨᱚᱢ ᱠᱚᱨᱚᱢ ᱨᱮᱭᱟᱜ ᱵᱩᱡᱷᱟᱹᱣ ᱜᱮ ᱵᱟᱝ, ᱢᱮᱱ ᱠᱚ ᱫᱷᱚᱨᱚᱢ ᱫᱚ ᱞᱟᱜᱟᱢ ᱥᱮ ᱨᱟᱯᱟᱜᱟ᱾ ᱟᱫᱚ ᱢᱮᱫ ᱢᱮᱱᱟᱜ ᱛᱟᱢᱟ, ᱛᱤ ᱢᱮᱱᱟᱜ ᱛᱟᱢᱟ, ᱡᱟᱸᱜᱟ ᱢᱮᱱᱟᱜ ᱛᱟᱢᱟ, ᱵᱟᱢ ᱧᱮᱞᱮᱫ ᱠᱚᱣᱟ ᱫᱩᱱᱤᱭᱟᱹ ᱦᱚᱲ ᱫᱚ ᱫᱷᱚᱨᱚᱢ ᱠᱚᱨᱚᱢ ᱫᱚ ᱪᱮᱫ ᱠᱚ ᱪᱮᱠᱟᱭᱮᱫᱟ? ᱟᱢ ᱵᱟᱵᱟ ᱨᱮᱱ ᱦᱚᱯᱚᱱ ᱠᱟᱱᱟᱢ ᱟᱨ ᱟᱢ ᱵᱟᱵᱟᱣᱟᱜ ᱟᱫᱷᱟᱨ ᱠᱟᱨᱰ ᱨᱮ ᱵᱟᱢ ᱰᱟᱞᱟᱣ ᱠᱟᱫᱟ, ᱪᱮᱫ ᱟᱢ ᱵᱟᱵᱟᱣᱟᱜ ᱡᱚᱢᱤᱱᱮᱢ ᱧᱟᱢᱟ? ᱟᱢ ᱥᱚᱨᱠᱟᱨ ᱦᱚᱸᱭ ᱢᱮᱛᱟᱢᱟ, "क्या प्रूफ है जी? आप उस पिता के बेटे हैं, आप हम लोग का सरकार मान लिया जाए पिता है, और सरकार का दायित्व है कि सब पुत्र को एक समान देना है, मान लिया हिंदू, मुस्लिम, सिख, ईसाई आपस में भाई भाई, और भाई के नाते हम लोग को धर्म कोड मिलना चाहिए, ये हम लोग का अधिकार है। अभी तो हम लोग अपना अधिकार छोड़े हुए। आप अपना भाई को लिए एक धूर जमीन भी नहीं दे सकते हैं, उसके लिए मारपीट करेंगे। हम लोग लेलहा आदमी, असली जो औकात, असली मान लिया जो हम लोग का पूंजीपति, नौकरी है, रोजगार है, सब कुछ है, छोड़ के हम लोग अपना भाई से मान लिया टक्कर लेंगे, अपना पड़ोसी से, अपना मान लिया जाए अपना जाति भाई से। ये लेलहा काम हम लोग मतलब मनुष्य कभी नहीं सुधरेंगे। क्या जीवन दिया है भगवान, ये आदिवासी कब सुधरेगा? किस मिट्टी के मानव है? कब से सलखान मुर्मू हम लोग मान लिया जाए आदिवासी के लिए 40 वर्ष से कर रहे हैं, और हम एक दिन ही उसका प्रचार सुने हैं कि सलखान मुर्मू हम लोग के लिए कर रहे हैं। हम उसका, सलखान मुर्मू को गुरु मान चुके हैं, हम शिष्य हैं उसके। अगर सलखान मुर्मू नहीं भी रहेगा, लेकिन हम सलखान मुर्मू, 10 सलखान मुर्मू तैयार करेंगे। हमसे नहीं होगा, हमारा बेटा करेगा, हमारा बेटा नहीं करेगा, उसका नाती पोता करेगा, लेकिन छोड़ेंगे नहीं, क्योंकि ये मेरा अधिकार है। अधिकार के लिए कुछ भी हो सकता है, हम अधिकार के लिए जान भी दे सकते हैं, क्योंकि एक गुरु के सहारे कुछ भी नहीं हो सकता है। बिरसा मुंडा भी गुरु के सहारे, आनंद पांडे के सहारे ही देश में मान लिया धरती आबा के रूप में अभी भगवान बिरसा मुंडा के रूप में स्थापित है। और मान लिया जाए स्वामी विवेकानंद भी अपना परमहंस जो था उसी के सहारे वो भी सब कुछ किया है। तो बिना गुरु से हम लोग कुछ भी नहीं कर सकते हैं। हम लोग आदिवासी अभी ये सोचते हैं कि बिना गुरु के ही सब कुछ करेंगे, बिना गुरु से ना ज्ञान हो सकता है ना कुछ। हम एक नदी को पार करने के लिए, एक गंगा को पार करने के नौका चालक आदमी को सहारे पार करेंगे। एक जिसको जानकारी नहीं है उसके थ्रू हम बैठ जाएंगे तो क्या हाल होगा? हम उसे डूब जाएंगे। तो लोग सोचता है हम इंजीनियर हैं, हम देश को चलाएंगे, हम डॉक्टर हैं, हम इलाज करें। उसके लिए अच्छा डॉक्टर, इंजीनियर, अच्छा बुद्धिजीवी, सब काम सब आदमी से नहीं होगा। वही चावल वही दाल सबसे टेस्टी नहीं बनता है। उसके लिए अच्छा जानकारी, अच्छा बुद्धिजीवी होना चाहिए। ये सलखान मुर्मू को पहचान के लिए एक अच्छा इंसान, अच्छा मनुष्य होना चाहिए। ये मान लिया जाए हम लोग का भगवान है, मान लिया जाए ये भगवान, मान लिया जाए दोबारा हम लोग के, मान लिया मानव के रूप में आए हैं। इसको पहचान के लिए दिल होना चाहिए, उसके लिए एक मानवता का कर्तव्य होना चाहिए। इसको पहचान के लिए एकांत में क्या बोला है, भगवान का आप मान लिया जाए पहचान के शांति, आप आंख बंद करके भगवान को याद कीजिए। जैसे आप घी मान लिया निकालना है दूध में, उसके लिए मान लिया जाए घी बनाने के लिए दूध को पूरा मान लिया जाए जिसका आइडिया है वही ना निकालेगा। इसलिए हम आदिवासी अभी भी मूर्खा काम है। कोई आदमी भी जिम्मेवार लेते हैं, जिम्मेवार आपका दायित्व है, पिता का दायित्व है, पुत्र का दायित्व है, एक बहन का दायित्व है, माँ का दायित्व है, लेकिन हम लोग नहीं। हम लोग हाँ पढ़े हैं, ठीक है, पढ़े हैं, बहुत विद्वान है, विद्वान के लिए करना पड़ता है। ᱥᱟᱶᱛᱟ ᱨᱮᱱ ᱟᱹᱰᱤ ᱩᱛᱟᱹᱨ ᱛᱤᱨᱞᱟᱹ ᱡᱟᱦᱟᱸ ᱫᱚ ᱡᱚᱱᱚᱜ ᱢᱩᱴᱤ ᱥᱟᱵ ᱠᱟᱛᱮ ᱥᱟᱞᱠᱷᱟᱱ ᱢᱩᱨᱢᱩ ᱜᱚᱢᱠᱮ ᱵᱟᱠᱚ ᱯᱨᱳᱜᱨᱟᱢ ᱦᱚᱪᱚᱭᱮ ᱠᱟᱱᱟ, ᱞᱟᱜᱟᱭᱮ ᱠᱟᱱᱟ ᱠᱚ᱾ ᱢᱮᱱᱠᱷᱟᱱ ᱩᱱᱠᱩ ᱠᱚ ᱛᱤᱨᱞᱟᱹ ᱵᱟᱠᱷᱨᱟ ᱫᱚ ᱟᱢ ᱪᱮᱫ ᱥᱟᱸᱫᱮᱥᱮᱢ ᱮᱢᱚᱜᱼᱟ? ᱩᱱᱠᱩ ᱫᱚᱠᱚ ᱵᱟᱠᱚ ᱢᱮᱱᱟ ᱵᱚᱞᱮ ᱥᱚᱨᱤᱨ ᱫᱚ ᱥᱟᱱᱛᱟᱞᱟᱜ ᱠᱟᱱᱟ, ᱢᱮᱱᱠᱷᱟᱡ ᱥᱮᱫᱟᱭ ᱚᱱᱟ ᱤᱝᱨᱮᱡᱽ ᱵᱤᱫᱟᱹᱞ ᱨᱮᱱ ᱮᱱᱟᱱ ᱠᱚ ᱛᱟᱦᱮᱸ ᱤᱝᱨᱮᱡᱽ ᱨᱮᱱ, ᱩᱱᱠᱩ ᱢᱟᱱᱞᱤᱭᱟ ᱡᱟ ᱟᱵᱚ ᱥᱤᱫᱩ ᱠᱟᱹᱱᱦᱩ ᱠᱚ ᱞᱟᱹᱲᱦᱟᱹᱭ ᱞᱮᱫᱟ, ᱩᱱᱠᱩ ᱠᱟᱱᱟ ᱠᱚ᱾ ᱩᱱᱠᱩ ᱫᱚᱠᱚ ᱢᱟᱱᱣᱟ ᱫᱚᱠᱚ ᱵᱟᱝ ᱠᱟᱱᱟ᱾ ᱪᱮᱛᱟᱱ ᱥᱚᱨᱤᱨ ᱠᱚ ᱞᱟᱹᱭᱟ ᱦᱚᱲᱟᱜ ᱵᱷᱟᱥᱟ ᱠᱟᱱᱟ, ᱟᱨ ᱵᱷᱤᱛᱨᱤ ᱫᱚ ᱫᱟᱱᱟᱣ ᱞᱮᱠᱟᱱ᱾ ᱩᱱᱠᱩ ᱫᱚᱠᱚ ᱮᱱᱟᱱ ᱨᱮᱱ, ᱩᱱᱠᱩ ᱫᱚᱠᱚ ᱵᱟᱹᱭᱨᱤ ᱠᱟᱱᱟ᱾ ᱩᱱᱠᱩ ᱫᱚᱠᱚ ᱚᱱᱟ ᱛᱮᱠᱚ ᱚᱱᱠᱟ, ᱩᱱᱠᱩ ᱫᱚᱠᱚ ᱵᱚᱞᱮ ᱵᱟᱠᱚ ᱥᱟᱯᱳᱨᱴ ᱮᱫᱮ ᱠᱟᱱᱟ᱾ ᱪᱮᱫ ᱵᱟᱹᱲᱤᱡ ᱮ ᱨᱚᱲ ᱮᱫᱟ? ᱟᱵᱚ ᱢᱮᱱ ᱠᱚ ᱦᱟᱥᱟ, ᱵᱷᱟᱥᱟ, ᱤᱡᱽᱡᱚᱛ, ᱟᱵᱟᱫᱤ, ᱢᱟᱱ ᱥᱚᱢᱢᱟᱱ, ᱚᱱᱟ ᱫᱚ ᱚᱠᱚᱭ ᱵᱟᱝ ᱡᱟᱹᱨᱩᱲ ᱟᱢᱟ? ᱮᱸᱰᱮ ᱠᱷᱟᱱ ᱟᱢ ᱨᱮᱱ ᱜᱚᱜᱚ ᱦᱚᱲ ᱞᱩᱜᱽᱲᱤ ᱤᱭᱟᱹ ᱠᱟᱛᱮ ᱦᱟᱱᱛᱮ ᱱᱟᱛᱮ ᱢᱟᱱᱮ ᱫᱟᱬᱟ ᱵᱟᱲᱟᱢ ᱠᱩᱥᱤᱭᱟᱜ ᱠᱟᱱ ᱜᱮᱭᱟ? ᱟᱢ ᱨᱮᱱ ᱜᱚᱜᱚ ᱦᱚᱲ ᱫᱟᱛᱟᱣᱱᱤ ᱯᱟᱛᱲᱟ ᱥᱤᱴᱤ ᱯᱟᱴᱱᱟᱭ ᱪᱟᱞᱟᱜ ᱠᱟᱱᱟ, ᱚᱱᱟᱢ ᱠᱩᱥᱤᱭᱟᱜ ᱠᱟᱱᱟ? ᱟᱢ ᱨᱮᱱ ᱜᱚᱜᱚ ᱦᱚᱲ ᱨᱟᱛ ᱵᱷᱚᱨ ᱦᱟᱸᱰᱮ ᱱᱟᱰᱮ ᱢᱚᱡᱽᱫᱩᱨ, ᱚᱱᱟᱢ ᱠᱩᱥᱤᱭᱟᱜ ᱠᱟᱱᱟ? ᱱᱩᱭ ᱫᱚ ᱪᱮᱫ ᱮ ᱢᱮᱱᱫᱟ? ᱟᱨᱮ ᱵᱷᱳᱴ ᱮᱢᱟᱭ ᱠᱟᱹᱱᱟᱹᱧ, ᱟᱨᱮ ᱮᱠ ᱴᱷᱚ ᱤᱧᱡᱤᱱᱤᱭᱟᱨ ᱰᱚᱠᱴᱚᱨ ᱦᱚᱸ ᱵᱷᱳᱴ ᱮ ᱮᱢᱟᱭ ᱠᱟᱱᱟ, ᱮᱠ ᱦᱤᱱᱫᱩ ᱢᱩᱥᱞᱤᱢ ᱥᱤᱠᱷ ᱵᱷᱳᱴ ᱮ ᱮᱢᱟᱭ ᱠᱟᱱᱟ, ᱟᱢ ᱮᱠ ᱜᱟᱨᱤᱵ ᱡᱷᱚᱯᱲᱤ ᱦᱚᱸ ᱵᱷᱳᱴ ᱮ ᱮᱢᱟᱭ ᱠᱟᱱᱟ᱾ अरे वोट का क्या है कीमत? उसी में है, वोट में है, नौकरी है, रोजगार है, बिजनेस है, सब कुछ। अरे समझने वाली बात है, फिर सलखान मुर्मू कहाँ गलत बोल रहा है? सब लोग का अगर दायित्व सलखान मुर्मू को सपोर्ट करेंगे, कितना भी मान लिया कुत्ता भौंकने वाला कुत्ता सब नहीं भौंकेगा, जैसे जो सही मान लिया चोर डकैत तो उसी पर भौंकेगा। अगर कुत्ता ऐसे भी दिन में भौंक रहा है, उसके भौंकने से कुछ नहीं चलेगा। सलखान मुर्मू एक इंसान है, एक भगवान है, धरती अब्बा है, आदिवासी से एक मान लिया जाए, एक मान लिया बोंगा, हम लोग बोंगा बोलते हैं भगवान को। तो बोलने वाला को तो अब जो चोर है तो चोर का ही बात करेगा, जो ईर्ष्या द्वेष है तो उसी का ही बात करेगा। जो इंसान है, मान लिया जाए, एक मान लिया जाए आप चोर है, मान लिया हम ही चोर है, आप इंसान है, क्या हमसे दोस्ती कीजिएगा? हाँ, मान लिया जाए ᱤᱧ ᱫᱚ ᱟᱹᱰᱤ ᱵᱟᱹᱲᱤᱡ ᱜᱚᱜᱚ ᱦᱚᱲ ᱠᱟᱹᱱᱟᱹᱧ, ᱟᱢ ᱫᱚ ᱢᱚᱡᱽ ᱵᱟᱵᱟ ᱦᱚᱲ ᱠᱟᱱᱟ, ᱤᱧ ᱥᱚᱸᱜᱮ ᱪᱮᱫ ᱟᱢ ᱵᱟᱯᱞᱟ ᱥᱟᱱᱟ ᱢᱮᱭᱟ? ᱢᱮᱱ ᱜᱮᱭᱟᱢ ᱛᱚ ᱱᱩᱭ ᱪᱚᱨᱤᱛᱨᱚᱵᱟᱱ ᱜᱚᱜᱚ ᱦᱚᱲ ᱠᱟᱱᱟᱭ᱾ ᱟᱫᱚ ᱪᱮᱫ ᱪᱮᱦᱨᱟ ᱧᱮᱞᱛᱮ ᱟᱢᱮᱢ ᱠᱩᱥᱤᱭᱟᱹᱧᱟ? ᱜᱩᱱ ᱨᱮ ᱠᱟᱱᱟ᱾ ᱥᱟᱞᱠᱷᱟᱱ ᱢᱩᱨᱢᱩᱣᱟᱜ ᱫᱚ ᱜᱩᱱ ᱢᱮᱱᱟᱜ ᱛᱟᱭᱟ, ᱪᱮᱦᱨᱟ ᱨᱮᱭᱟᱜ ᱫᱚ ᱵᱟᱭ ᱨᱚᱲ ᱠᱟᱫᱟ᱾ ᱟᱹᱵᱤ ᱛᱟᱠ ᱦᱚᱸ ᱵᱟᱭ ᱨᱚᱲ ᱠᱟᱫᱟ, ᱤᱧ ᱜᱮ ᱵᱷᱳᱴ ᱮᱢᱟᱹᱧ ᱯᱮ᱾ ᱩᱱᱤᱭ ᱢᱮᱱ ᱠᱟᱫᱟ, ᱞᱟᱹᱯᱟᱹᱭᱟᱵᱚᱱ, ᱞᱟᱹᱯᱟᱹᱭᱟᱵᱚᱱ, ᱞᱟᱹᱯᱟᱹᱭ᱾ ᱟᱫᱚ ᱞᱟᱹᱯᱟᱹᱭᱮ ᱢᱮᱱ ᱠᱟᱫᱟ, ᱟᱵᱚᱨᱮᱱ ᱦᱚᱲ, ᱤᱧᱤᱧ ᱢᱮᱱᱫᱟ, ᱟᱢ ᱢᱟᱞᱮᱭᱟ ᱡᱟ ᱱᱤᱛᱚᱜ ᱟᱵᱚᱨᱮᱱ ᱱᱩᱭ ᱢᱟᱞᱮᱭᱟ ᱡᱟ JM ᱡᱚ ᱵᱷᱤ ᱟᱵᱚᱨᱮᱱ ᱨᱟᱡᱽ ᱥᱚᱨᱠᱟᱨ ᱡᱚ ᱡᱷᱟᱲᱠᱷᱚᱸᱰ ᱨᱮ, ᱥᱟᱞᱠᱷᱟᱱ ᱢᱩᱨᱢᱩᱭ ᱢᱮᱱᱫᱟ, ᱵᱟᱨ ᱵᱟᱨ ᱞᱟᱝ ᱞᱟᱹᱯᱟᱹᱭᱟ, ᱞᱟᱹᱯᱟᱹᱭ ᱠᱟᱛᱮ ᱨᱟᱥᱛᱟ ᱞᱟᱝ ᱩᱰᱩᱠᱟ᱾ ᱪᱮᱫ ᱞᱟᱹᱜᱤᱫ ᱵᱟᱢ ᱜᱟᱛᱮᱜ ᱠᱟᱱᱟ? ᱦᱚᱲ ᱛᱤᱱᱟᱹᱜ ᱯᱮ MLA MP ᱠᱮᱫᱟᱭ, ᱩᱱᱤ ᱢᱟᱭ ᱢᱮᱱᱮᱫ, "ᱫᱮᱱ ᱵᱚᱱ ᱜᱟᱛᱮᱜᱼᱟ᱾" ᱚᱱᱟ ᱞᱟᱹᱜᱤᱫ ᱡᱩᱢ ᱢᱤᱴᱤᱝ ᱯᱟᱢᱯᱞᱮᱴ ᱨᱮ ᱪᱷᱟᱯᱟᱣ ᱟᱠᱟᱱᱟ, "ᱫᱮᱱ ᱵᱚᱱ ᱡᱩᱢ ᱢᱤᱴᱤᱝ᱾" ᱟᱫᱚ ᱟᱢᱟᱜ ᱵᱤᱪᱟᱹᱨ ᱞᱟᱡ ᱨᱮᱢ ᱥᱮᱭᱟᱣ ᱠᱟᱫᱟ, ᱟᱨᱮ ᱢᱮᱱᱫᱟ, "ᱞᱟᱹᱴᱩ ᱟᱠᱟᱱᱟ, ᱞᱟᱹᱴᱩ ᱟᱠᱟᱱᱟ᱾" ᱟᱨ ᱱᱩᱭᱮ ᱦᱚᱲᱮ ᱥᱮᱵᱟᱭᱮᱫ ᱠᱷᱟᱱ ᱢᱮᱱᱫᱟ, "ᱜᱟᱞᱟᱛ ᱜᱮᱭᱟ᱾" ᱟᱨᱮ ᱟᱢᱮᱢ ᱵᱩᱫᱷᱤ ᱠᱷᱟᱱ ᱫᱚ ᱪᱮᱫᱟᱜ ᱵᱟᱢ ᱞᱟᱹᱭᱫᱟ ᱦᱳ? ᱟᱢᱜᱤᱧ ᱯᱟᱸᱡᱟ ᱢᱮᱭᱟ᱾ 100% ᱥᱟᱞᱠᱷᱟᱱ ᱢᱩᱨᱢᱩ ᱢᱚᱡᱽ ᱦᱚᱲ ᱠᱟᱱᱟᱭ ᱛᱚ ᱢᱚᱡᱽ ᱜᱮᱭᱟ᱾ ᱥᱟᱞᱠᱷᱟᱱ ᱢᱩᱨᱢᱩ ᱥᱟᱶᱛᱟᱭ ᱵᱚᱫᱚᱞᱮᱫᱟ, ᱦᱟᱺᱰᱤ ᱵᱚᱱᱫᱚ ᱠᱮᱫᱟ, ᱥᱮᱫᱟᱭᱟᱜ ᱥᱤᱥᱴᱮᱢ, ᱱᱚᱣᱟ ᱨᱮ ᱪᱮᱫ ᱮᱢ ᱞᱟᱹᱭᱟ? ᱟᱫᱚ ᱴᱷᱤᱠ ᱜᱮᱭᱟ, ᱦᱟᱺᱰᱤ ᱵᱚᱱᱫᱚᱭᱮᱫᱟ, ᱦᱟᱺᱰᱤ ᱢᱚᱡᱽ ᱠᱷᱟᱡ ᱫᱮᱱ ᱵᱟᱱᱟ ᱦᱚᱲ ᱞᱟᱝ ᱧᱩᱭᱟ, ᱱᱚᱰᱮ ᱢᱚᱧᱪ ᱨᱮ ᱟᱹᱜᱩᱭ ᱢᱮ, ᱡᱚᱛᱚ ᱦᱚᱲ ᱵᱚᱱ ᱧᱩᱭᱟ᱾ ᱟᱹᱰᱤ ᱢᱚᱡᱽ ᱠᱷᱟᱡ ᱫᱚ ᱯᱨᱚᱥᱟᱫ ᱠᱟᱱᱟ, ᱩᱱᱤ ᱯᱚᱱᱰᱤᱛ ᱡᱤ ᱱᱤᱛᱚᱜ ᱯᱨᱚᱥᱟᱫ ᱟᱹᱜᱩ ᱞᱮᱠᱷᱟᱡ ᱡᱚᱛᱚ ᱦᱚᱲ ᱵᱚᱱ ᱡᱚᱢᱟ᱾ ᱟᱢ ᱦᱟᱺᱰᱤ ᱟᱹᱜᱩᱭ ᱢᱮᱥᱮ ᱪᱮᱫ? ᱱᱚᱰᱮ ᱡᱚᱢ ᱠᱟᱛᱮ ᱚᱠᱚᱭᱴᱟᱜ ᱥᱚᱨᱠᱟᱨᱮ ᱠᱩᱥᱤᱭᱟᱢᱟ? ᱦᱟᱺᱰᱤ ᱪᱮᱫᱟᱜ ᱵᱟᱭ ᱵᱚᱱᱫᱚᱭᱟ? ᱮᱠ ᱡᱟᱦᱟᱨ ᱠᱟᱱᱟ, ᱮᱠ ᱱᱟᱥᱟ᱾ ᱟᱪᱪᱷᱟ, ᱟᱢ ᱮᱠᱡᱟᱢ ᱞᱟᱹᱜᱤᱫ ᱦᱟᱺᱰᱤ ᱧᱩ ᱠᱟᱛᱮ ᱢᱟᱱ ᱞᱤᱭᱟ ᱡᱟᱭ ᱫᱩᱲᱩᱵᱮᱢ, ᱮ ᱵᱮᱴᱟ, ᱦᱟᱺᱰᱤ ᱧᱩ ᱢᱮ ᱢᱤᱫ ᱵᱳᱛᱚᱞ ᱢᱟ, ᱮᱠᱡᱟᱢ ᱨᱮ ᱫᱩᱲᱩᱵ ᱢᱮ᱾ ᱟᱨ ᱩᱱᱤ ᱢᱚᱱᱫᱤᱨ ᱠᱷᱚᱱ ᱜᱷᱟᱱᱴᱤ ᱨᱩ ᱠᱟᱛᱮ ᱮᱴᱚ ᱯᱨᱚᱥᱟᱫ, ᱵᱚᱞᱮ, ᱮ ᱪᱟᱸᱫᱚ ᱵᱚᱸᱜᱟ ᱟᱥᱤᱨᱵᱟᱫᱽ ᱮᱢᱮ ᱢᱮ, ᱤᱧ ᱫᱚ ᱤᱭᱟᱹ᱾ ᱚᱠᱚᱭᱴᱟᱜ ᱠᱤᱱ ᱯᱟᱥᱚᱜᱼᱟ? ᱚᱠᱚᱭᱴᱟᱜ? ᱦᱟᱺᱰᱤ ᱧᱩᱭᱤᱡ? ᱟᱭᱟ ᱩᱱᱤ ᱢᱟᱱᱮ ᱟᱥᱤᱨᱵᱟᱫᱽ ᱪᱟᱸᱫᱚ ᱠᱷᱚᱱ ᱦᱟᱛᱟᱣ ᱠᱟᱜ ᱯᱨᱚᱥᱟᱫ ᱡᱚᱢ ᱢᱮ᱾ ᱟᱨᱮ ᱟᱢ ᱫᱟᱜ ᱛᱮ ᱩᱱᱤ ᱢᱟᱭ ᱢᱟᱱᱟᱜ ᱠᱟᱱ᱾ ᱟᱨ ᱵᱚᱱᱫᱟᱭ, ᱫᱚᱢᱮ ᱵᱚᱱᱫᱟ᱾ 100%᱾ ᱟᱵᱚ ᱫᱚ ᱟᱹᱫᱤᱵᱟᱹᱥᱤ ᱯᱨᱟᱠᱨᱤᱛᱤᱠ ᱯᱩᱡᱟᱹᱨᱤ, ᱢᱮᱱᱠᱷᱟᱱ ᱥᱟᱞᱠᱷᱟᱱ ᱢᱩᱨᱢᱩᱣᱟᱜ ᱢᱩᱴᱷᱟᱹᱱ ᱨᱮ ᱪᱮᱫᱟᱜ ᱵᱚᱱ ᱵᱚᱸᱜᱟᱭᱮᱜᱼᱟ ᱡᱟᱦᱮᱨ ᱜᱟᱲ ᱨᱮᱦᱚᱸ? ᱢᱩᱴᱷᱟᱹᱱ ᱪᱮᱫᱟᱜ ᱫᱚᱨᱠᱟᱨᱚᱜ ᱠᱟᱱᱟ? ᱟᱵᱚᱣᱟᱜ ᱯᱨᱟᱠᱨᱤᱛᱤᱠ ᱯᱩᱡᱟᱹᱨᱤ ᱵᱤᱨ ᱫᱟᱨᱮ, ᱫᱷᱤᱨᱤ ᱠᱚᱵᱚᱱ ᱵᱚᱸᱜᱟᱣᱟ, ᱢᱩᱴᱷᱟᱹᱱ ᱨᱮ ᱪᱮᱫᱟᱜ ᱵᱚᱱ ᱵᱚᱸᱜᱟᱣᱟᱭ ᱠᱟᱱᱟ ᱥᱟᱞᱠᱷᱟᱱ ᱢᱩᱨᱢᱩ ᱜᱚᱢᱠᱮ ᱡᱟᱦᱮᱨ ᱨᱮ? ᱥᱟᱞᱠᱷᱟᱱ ᱢᱩᱨᱢᱩ ᱫᱚ ᱵᱚᱸᱜᱟ ᱫᱚ ᱢᱟᱞᱤᱭᱟ ᱡᱟᱭ ᱪᱮᱫ ᱵᱚᱸᱜᱟ? ᱩᱱᱤ ᱫᱚ ᱪᱮᱫ ᱨᱟᱹᱡᱽ ᱞᱮ ᱵᱚᱸᱜᱟᱣᱟᱭ ᱠᱟᱱᱟ? ᱱᱩᱭ ᱫᱚ ᱢᱟᱞᱤᱭᱟ ᱡᱟᱭ ᱮᱠ ᱞᱟᱹᱴᱩ ᱦᱚᱲ ᱠᱟᱱᱟ᱾ ᱡᱟᱦᱟᱸ ᱨᱮ ᱱᱤᱛᱚᱜ ᱚᱱᱟ ᱥᱚᱨᱠᱟᱨᱮ ᱦᱮᱡ ᱮᱱᱟ, ᱩᱱᱤ ᱫᱚ ᱡᱚᱛᱚ ᱜᱮᱢ ᱡᱚᱦᱟᱨᱮᱭᱟ᱾ ᱟᱢ ᱟᱫᱢᱤ ᱮᱥᱮᱞ ᱩᱥᱩᱞ ᱧᱮᱞᱛᱮ ᱪᱮᱫ ᱫᱟᱨᱮ ᱞᱮᱠᱟᱭ ᱧᱮᱞᱚᱜ ᱛᱮᱢ ᱡᱚᱦᱟᱨᱮᱭᱟ? ᱮᱠ ᱢᱟᱞᱤᱭᱟ ᱠᱩᱨᱥᱤ ᱨᱮᱭᱟᱜ ᱯᱚᱫᱽ, ᱮᱠ ᱢᱟᱱᱚᱛᱟ ᱞᱟᱹᱜᱤᱫ ᱱᱩᱭᱮ ᱠᱟᱹᱢᱤᱭᱮᱫᱟ, ᱚᱱᱟ ᱨᱮᱭᱟᱜ ᱡᱚᱦᱟᱨ ᱠᱟᱱᱟ᱾ ᱪᱮᱫ ᱱᱩᱭ ᱫᱚ ᱡᱚᱦᱟᱨᱟᱭ ᱠᱟᱱᱟ? ᱪᱮᱫ ᱱᱩᱭ ᱫᱚ ᱮᱥᱮᱞ ᱩᱥᱩᱞᱚᱜᱼᱟ ᱥᱮ ᱢᱚᱡᱽ ᱜᱮᱭ ᱨᱚᱲᱮᱫ ᱛᱮ? ᱟᱨᱮ ᱢᱚᱡᱽ ᱦᱚᱲ ᱠᱟᱱᱟᱭ, ᱡᱟᱦᱟᱸ ᱚᱲᱟᱜ ᱨᱮᱜᱮ ᱢᱟᱞᱤᱭᱟ ᱡᱮ ᱵᱮᱥ ᱠᱟᱹᱢᱤ ᱦᱚᱲ ᱫᱚ ᱡᱚᱛᱚ ᱦᱚᱲ ᱜᱮᱢ ᱡᱚᱦᱟᱨᱮᱭᱟ᱾ ᱠᱩᱨᱥᱤ ᱜᱟᱹᱫᱤᱭᱟᱹ ᱞᱮᱠᱷᱟᱡ ᱡᱟᱦᱟᱸ ᱞᱮᱠᱟ ᱜᱮ ᱵᱟᱲᱟᱭ, ᱦᱚᱸ ᱢᱟ ᱥᱟᱨ ᱠᱟᱱᱟᱭ ᱥᱮ ᱜᱚᱢᱠᱮ ᱠᱟᱱᱟᱭ, ᱟᱫᱚ ᱚᱱᱟ ᱨᱮᱭᱟᱜ ᱡᱚᱦᱟᱨ ᱵᱟᱦᱮᱨ ᱠᱟᱱᱟ᱾ ᱪᱮᱫ ᱨᱮᱭᱟᱜ ᱱᱚᱣᱟ ᱫᱚ ᱵᱟᱹᱭᱨᱤ ᱫᱚ? ᱡᱚᱦᱟᱨ ᱵᱟᱠᱷᱟᱱ ᱪᱤᱠᱟᱹᱭᱟ? ᱟᱢ ᱦᱚᱸᱧ ᱡᱚᱦᱟᱨ ᱟᱢᱟ᱾ ᱚᱱᱠᱟ ᱚᱱᱟ ᱞᱟᱭᱤᱠ ᱨᱮᱢ ᱛᱟᱦᱮᱸ ᱠᱷᱟᱱ ᱪᱮᱫᱟᱜ ᱵᱟᱹᱧ ᱡᱚᱦᱟᱨ? ᱚᱱᱟ ᱢᱮᱱᱛᱮ ᱥᱟᱞᱠᱷᱟᱱ ᱢᱩᱨᱢᱩ ᱜᱚᱢᱠᱮ ᱪᱤᱠᱟᱹᱛᱮ ᱡᱟᱦᱮᱨ ᱨᱮ ᱴᱷᱟᱶ ᱮ ᱧᱟᱢᱮᱜᱼᱟ? ᱥᱤᱫᱷᱩ ᱢᱩᱨᱢᱩ, ᱠᱟᱹᱱᱦᱩ ᱢᱩᱨᱢᱩ, ᱥᱮᱫᱟᱭ ᱪᱟᱸᱫᱽ ᱵᱷᱳᱭᱨᱚᱵ ᱩᱱᱠᱩ ᱡᱟᱦᱮᱨ ᱨᱮ ᱴᱷᱟᱶ ᱵᱟᱠᱚ ᱧᱟᱢ ᱞᱮᱜᱼᱟ, ᱛᱤᱞᱠᱟᱹ ᱢᱩᱨᱢᱩ, ᱥᱟᱞᱠᱷᱟᱱ ᱢᱩᱨᱢᱩ ᱪᱮᱫᱟᱜ ᱡᱟᱦᱮᱨ ᱵᱷᱤᱛᱤᱨ ᱨᱮ ᱵᱚᱞᱚᱭᱮᱱᱟ? ᱱᱚᱣᱟ ᱨᱮᱱᱟᱜ ᱠᱟᱨᱚᱱ ᱪᱮᱫ? ᱪᱮᱫᱟᱜ ᱵᱟᱭ ᱤᱭᱟᱹ? ᱱᱚᱣᱟ ᱥᱟᱞᱠᱷᱟᱱ ᱢᱩᱨᱢᱩ ᱜᱮ ᱮᱠ ᱟᱫᱢᱤ ᱠᱟᱱᱟ᱾ ᱤᱧ ᱛᱮᱦᱮᱧ ᱟᱯᱮ ᱠᱚ ᱵᱚᱞᱮ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱰᱮᱧ ᱦᱮᱡ ᱟᱠᱟᱱᱟ᱾ ᱟᱨ ᱨᱤᱥᱛᱟ ᱱᱤᱛᱚᱜ ᱤᱧ ᱥᱟᱞᱠᱷᱟᱱ ᱢᱩᱨᱢᱩᱣᱟᱜ ᱟᱹᱭᱩᱨ ᱛᱮ ᱟᱜᱟᱨ ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ, ᱱᱮᱯᱟᱞ, ᱵᱷᱩᱴᱟᱱ, ᱵᱟᱝᱞᱟᱫᱮᱥ, ᱢᱟᱱᱮ ᱫᱷᱟᱹᱨᱛᱤ ᱡᱟᱠᱟᱛ ᱨᱮ ᱢᱟᱱᱣᱟᱣᱟᱜ ᱤᱧ ᱚᱲᱟᱜ ᱨᱮ ᱢᱚᱡᱽ ᱛᱮ ᱤᱧ ᱠᱚ ᱢᱟᱱᱟᱣᱤᱧᱟᱹ᱾ ᱪᱮᱫᱟᱜ? ᱱᱩᱭᱟᱜ ᱟᱹᱭᱩᱨ ᱛᱮᱜᱮ ᱛᱚ᱾ ᱮᱱᱟᱱ ᱚᱠᱚᱭ ᱦᱚᱸ ᱵᱟᱠᱚ ᱵᱟᱰᱟᱭ ᱟᱠᱟᱫᱤᱧ ᱛᱟᱦᱮᱸᱫ ᱡᱮ ᱱᱩᱭ ᱦᱚᱲᱮ ᱡᱚᱱᱚᱢ ᱟᱠᱟᱱᱟ᱾ ᱩᱱᱤ ᱨᱤᱥᱛᱟᱭ ᱡᱚᱲᱟᱣ ᱠᱟᱫᱟ᱾ ᱟᱹᱵᱤᱱ ᱱᱚᱝᱠᱟ ᱟᱡ ᱛᱟᱠᱚ ᱚᱠᱚᱭ ᱨᱤᱥᱛᱟ ᱵᱟᱠᱚ ᱡᱚᱲᱟᱣᱟ? ᱪᱮ ᱮᱱᱟᱱ ᱠᱷᱚᱡ ᱠᱚ ᱢᱟᱱᱮ ᱡᱩᱜᱽ ᱡᱩᱜᱽ ᱠᱚ ᱱᱚᱣᱟ ᱠᱚ ᱢᱟᱱᱮ ᱡᱟ ᱮᱢᱮᱞᱮ ᱮᱢᱯᱤ ᱠᱚ ᱚᱱᱟ ᱟᱡ ᱛᱟᱠ ᱟᱵᱚ ᱠᱚ ᱢᱤᱞᱟᱹᱣ ᱟᱠᱟᱫ ᱵᱚᱱᱟ? ᱛᱮᱦᱮᱧ ᱧᱮᱞ ᱢᱮ, ᱤᱧ ᱡᱟᱦᱟᱸ ᱠᱷᱚᱱᱟᱜ ᱜᱮ ᱱᱚᱰᱮ ᱦᱚᱸᱧ ᱛᱟᱦᱮᱱ ᱨᱮᱦᱚᱸ ᱟᱯᱮ ᱴᱷᱮᱱ ᱤᱧ ᱛᱟᱦᱮᱱᱟ ᱟᱨ ᱯᱮ ᱢᱮᱱᱟ ᱟᱵᱚᱨᱮᱱ ᱦᱚᱲ ᱠᱟᱱᱟᱭ᱾ ᱚᱠᱚᱭᱟᱜ ᱫᱮᱱ ᱠᱟᱱᱟ ᱱᱚᱣᱟ? ᱱᱩᱭᱟᱜ ᱠᱟᱱᱟ᱾ ᱥᱟᱹᱨᱤᱜᱮ ᱚᱱᱟ ᱛᱮᱞᱮ ᱯᱩᱡᱟᱹ ᱵᱟᱭ ᱥᱮᱵᱟᱭ ᱠᱟᱱᱟ᱾ ᱟᱨᱮ ᱨᱤᱥᱛᱟ ᱵᱟᱱᱟᱣ ᱫᱚ ᱪᱮᱫ? ᱡᱚᱛᱚ ᱦᱚᱲ ᱢᱟ ᱨᱤᱥᱛᱟ ᱛᱚᱲᱟᱣ ᱨᱮ ᱢᱮᱱᱟᱜ ᱠᱚᱣᱟ, ᱢᱮᱱᱠᱷᱟᱱ ᱱᱩᱭ ᱮᱠᱴᱚ ᱤᱱᱥᱟᱱ ᱠᱟᱱᱟ, ᱨᱤᱥᱛᱟ ᱢᱮᱱ ᱠᱮᱫᱟᱭ ᱡᱟᱨᱣᱟᱜ ᱟᱵᱚᱱ, ᱡᱟᱨᱣᱟᱜ ᱟᱵᱚᱱ, ᱟᱵᱚ ᱵᱚᱱ ᱢᱤᱫᱚᱜ ᱟᱵᱚᱱ, ᱢᱤᱫᱚᱜ ᱟᱵᱚᱱ᱾ ᱪᱮᱫᱟᱜ ᱵᱟᱢ ᱵᱚᱸᱜᱟᱣᱟᱭᱟ? ᱡᱟᱦᱟᱸᱭ ᱢᱚᱡᱽ ᱦᱚᱲᱮᱢ ᱠᱩᱥᱤᱭᱟᱭᱟ ᱥᱮ ᱵᱟᱹᱲᱤᱡ ᱦᱚᱲᱮᱢ ᱠᱩᱥᱤᱭᱟᱭᱟ, ᱜᱚᱜᱚᱡ ᱮᱢ ᱠᱩᱥᱤᱭᱟᱭᱟ ᱥᱮ ᱚᱨ ᱥᱟᱢᱴᱟᱣ ᱵᱟᱧᱪᱟᱣ ᱮᱢ ᱠᱩᱥᱤᱭᱟᱭᱟ, ᱚᱱᱟ ᱠᱟᱱᱟ᱾ ᱟᱨ ᱫᱚ ᱪᱮᱫ ᱠᱟᱱᱟ? ᱦᱚᱸ ᱢᱟ ᱛᱚ, ᱡᱟᱭᱦᱳᱠ, ᱛᱮᱦᱮᱧ ᱡᱟᱦᱟᱸᱭ ᱢᱮᱰᱟᱢ ᱵᱚᱱ ᱧᱟᱢ ᱞᱮᱫᱮᱭᱟ, ᱟᱹᱰᱤ ᱵᱮᱥ ᱠᱟᱛᱷᱟ ᱠᱚᱭ ᱵᱩᱡᱷᱟᱹᱣᱮᱫ ᱵᱚᱱᱟ ᱱᱚᱣᱟ ᱟᱵᱚ ᱡᱟᱦᱟᱸ ᱥᱟᱨᱱᱟ ᱫᱷᱚᱨᱚᱢ ᱡᱚᱱᱚᱥᱚᱵᱷᱟ, ᱡᱟᱦᱟᱸ ᱫᱚ ᱨᱟᱸᱪᱤ ᱢᱚᱨᱟᱵᱟᱫᱤ ᱢᱚᱭᱫᱟᱱ ᱠᱷᱚᱱ᱾ ᱛᱚ ᱢᱟ ᱮᱱᱠᱷᱟᱱ, ᱥᱟᱱᱟᱢ ᱢᱤᱰᱤᱭᱟ ᱯᱟᱦᱴᱟ ᱥᱮᱱ ᱠᱷᱚᱱ ᱢᱮᱰᱟᱢ ᱟᱹᱰᱤ ᱟᱭᱢᱟ ᱥᱟᱨᱦᱟᱣ ᱟᱨ ᱡᱚᱦᱟᱨ᱾ ᱡᱚᱦᱟᱨ᱾